ᱚᱲᱟᱜ ᱵᱟᱵᱚᱫ ᱨᱮ ᱡᱟᱦᱟᱱᱟᱜ ᱞᱟᱹᱭ ᱜᱚᱫ ᱠᱟᱜ ᱢᱮ, ᱪᱮᱫ ᱞᱮᱠᱟ ᱚᱲᱟᱜ ᱞᱮᱫᱟ ᱩᱱ ᱚᱠᱛᱮ ᱨᱮ? ᱟᱞᱮ ᱢᱟ ᱵᱟᱞᱮ ᱛᱟᱦᱮᱸ ᱠᱟᱱ᱾ ᱱᱚᱣᱟ ᱞᱮ ᱚᱲᱟᱜ ᱞᱮᱫᱟ, ᱱᱚᱣᱟ ᱚᱲᱟᱜ ᱠᱟᱛᱮ ᱱᱤᱛᱚᱜ ᱚᱱᱟ ᱨᱟᱪᱟ ᱞᱟᱹᱴᱩ ᱦᱩᱭᱩᱜ ᱠᱟᱱᱟ᱾ ᱦᱮᱸ᱾ ᱨᱟᱪᱟ ᱱᱚᱰᱮ ᱮᱥᱮᱫᱚᱜ ᱠᱟᱱᱟ ᱛᱷᱚᱲᱟ᱾ ᱦᱮᱸ᱾ ᱠᱚᱱᱟ ᱠᱟᱱᱟ ᱚᱱᱟᱛᱮ᱾ ᱠᱚᱱᱟ ᱧᱚᱜ ᱠᱟᱱᱟ, ᱦᱟᱝ? ᱠᱚᱱᱟ ᱧᱚᱜ ᱠᱟᱱᱟ᱾ ᱦᱮᱸ᱾ ᱚᱱᱟᱛᱮ ᱞᱟᱹᱴᱩ ᱞᱟᱹᱜᱤᱫ ᱯᱟᱹᱪᱷᱞᱟᱹᱣ ᱥᱮᱫ᱾ ᱟᱨ ᱛᱚᱵᱮ ᱟᱨ ᱱᱤᱛᱚᱜ ᱯᱟᱹᱞᱟᱹᱭ ᱵᱩᱥᱩᱵ ᱨᱮᱢᱟ ᱫᱩᱲᱩᱵ ᱩᱛᱟᱹᱨ ᱦᱩᱭᱱᱟ, ᱟᱨ ᱠᱤᱪᱷᱩ ᱯᱮ ᱧᱮᱞ ᱫᱟᱲᱮᱭᱟᱜ ᱠᱟᱱᱟ ᱱᱚᱝᱠᱟ ᱞᱮᱠᱟ ᱫᱩᱲᱩᱵ ᱩᱛᱟᱹᱨ ᱦᱩᱭ ᱠᱟᱱᱟ᱾ ᱟᱨ ᱱᱚᱸᱰᱮ ᱠᱷᱚᱱ ᱢᱟ ᱮᱱᱛᱮᱫ ᱱᱚᱣᱟ ᱠᱚ ᱱᱤᱢ ᱟᱲᱟᱜ ᱢᱟ ᱟᱹᱰᱤ ᱡᱷᱟᱴᱠᱟ ᱨᱮᱜᱮ ᱛᱤᱭᱳᱜ ᱩᱛᱟᱹᱨ ᱦᱩᱭᱩᱜᱼᱟ ᱥᱟᱢᱱᱮ ᱠᱷᱚᱡ ᱫᱚ᱾ ᱟᱨ ᱫᱮᱞᱟ ᱱᱚᱣᱟ ᱠᱚᱵᱚᱱ ᱛᱤᱭᱳᱜ ᱞᱟᱹᱜᱤᱫ᱾ ᱟᱫᱚ ᱱᱤᱭᱟᱹ ᱜᱮ ᱱᱤᱛᱚᱜ ᱞᱟᱲᱟ ᱩᱛᱟᱹᱨ ᱦᱩᱭᱩᱜ ᱠᱟᱱᱟ, ᱟᱨ ᱱᱚᱝᱠᱟ ᱞᱮᱠᱟ ᱢᱤᱫ ᱵᱟᱨ ᱫᱚ ᱞᱟᱲᱟ ᱩᱛᱟᱹᱨ ᱦᱩᱭᱱᱟ᱾ ᱟᱨ ᱱᱤᱭᱟᱹ ᱨᱮ ᱱᱚᱛᱮ ᱨᱮ ᱫᱷᱚᱱᱤ ᱦᱮᱱᱟᱭᱟ᱾ ᱢᱟ ᱛᱚᱵᱮ ᱫᱷᱚᱱᱤ, ᱯᱩᱨᱟᱹ ᱥᱤᱛᱩᱝ ᱨᱮᱢ ᱞᱟᱲᱟᱭᱮᱫ ᱛᱟᱞᱟᱝᱟ᱾ ᱟᱨ ᱱᱚᱝᱠᱟ ᱞᱮᱠᱟ ᱱᱚᱸᱰᱮ ᱠᱷᱚᱱ ᱥᱤᱲᱤ ᱛᱮᱜᱮ ᱨᱟᱠᱟᱵ ᱩᱛᱟᱹᱨ ᱦᱩᱭ ᱠᱟᱱᱟ ᱱᱚᱛᱮ ᱫᱚ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ welcome ᱯᱮ ᱠᱟᱱᱟ᱾ ᱟᱨ ᱮᱠᱪᱩᱭᱮᱞᱤ ᱱᱤᱛᱚᱜ ᱢᱟ ᱮᱱᱛᱮᱫ ᱞᱚᱞᱚ ᱥᱤᱛᱩᱝ ᱫᱤᱱ ᱠᱚᱦᱚᱸ ᱛᱤᱭᱟᱹᱜ ᱩᱛᱟᱹᱨ ᱮᱱᱟ, ᱟᱨ ᱨᱮᱭᱟᱲ ᱫᱤᱱ ᱢᱟ ᱚᱱᱠᱟ ᱜᱮ ᱪᱟᱵᱟ ᱩᱛᱟᱹᱨ ᱮᱱᱟ᱾ ᱟᱨ ᱞᱚᱞᱚ ᱫᱤᱱ ᱛᱤᱭᱟᱹᱜ ᱞᱮᱱᱠᱷᱟᱱ ᱢᱟ ᱮᱱᱛᱮᱫ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱚᱲᱟᱜ ᱠᱷᱚᱱ ᱮᱱᱛᱮᱫ ᱩᱱᱟᱹᱜ ᱩᱰᱩᱠ ᱫᱚ ᱦᱟᱸᱜ ᱵᱟᱝ ᱦᱩᱭᱩᱜᱼᱟ᱾ ᱟᱫᱚ ᱢᱮᱱ ᱫᱚ ᱠᱟᱱᱟ, ᱩᱰᱩᱠ ᱵᱟᱝ ᱥᱟᱱᱟ ᱨᱮᱦᱚᱸ ᱮᱱᱛᱮᱫ ᱩᱰᱩᱠ ᱫᱚ ᱦᱩᱭᱩᱜ ᱜᱮᱭᱟ᱾ ᱟᱨ ᱨᱮᱭᱟᱲ ᱫᱤᱱ ᱢᱟ ᱮᱱᱛᱮᱫ ᱵᱟᱲᱟᱭ ᱜᱮᱭᱟᱵᱚᱱ, ᱵᱮᱥᱤ ᱨᱮᱭᱟᱲ ᱠᱷᱟᱱ ᱢᱟ ᱮᱱᱛᱮᱫ ᱚᱱᱟ ᱠᱚᱢᱵᱚᱞ ᱠᱚᱜᱮ ᱟᱲᱟᱜ ᱫᱚ ᱵᱟᱝ ᱥᱟᱱᱟᱣᱟ, ᱟᱨ ᱪᱩᱞᱦᱟᱹ ᱠᱩᱰᱟᱹᱢ ᱠᱚᱦᱚᱸ ᱟᱲᱟᱜ ᱫᱚ ᱵᱟᱝ ᱥᱟᱱᱟᱣᱟ᱾ ᱟᱫᱚ ᱚᱱᱮ ᱚᱱᱠᱟ ᱜᱮ ᱱᱤᱛᱚᱜ ᱡᱟᱦᱟᱸ ᱞᱚᱞᱚ ᱫᱤᱱ ᱞᱚᱞᱚ ᱦᱚᱭ ᱱᱤᱛᱚᱜ ᱵᱚᱱ ᱧᱟᱢᱟ ᱦᱟᱸᱜ, ᱟᱫᱚ ᱥᱤᱛᱩᱝ ᱫᱤᱱ ᱢᱟ ᱮᱱᱛᱮᱫ ᱢᱤᱢᱤᱫ ᱟᱭᱢᱟ ᱢᱩᱥᱠᱤᱞᱟᱜ ᱫᱚ ᱦᱤᱡᱩᱜ ᱜᱮᱭᱟ᱾ ᱜᱟᱹᱰᱭᱟᱹ ᱠᱚᱨᱮ ᱫᱟᱜ ᱠᱚ ᱢᱟᱴᱟᱱ ᱢᱟ ᱦᱩᱭᱩᱜ ᱜᱮ, ᱟᱫᱚ ᱚᱱᱟ ᱠᱚᱦᱚᱸ ᱯᱨᱚᱵᱞᱮᱢ ᱢᱟ ᱦᱩᱭᱩᱜ ᱜᱮ, ᱫᱟᱜ ᱠᱚᱨᱮᱱᱟᱜ ᱟᱹᱰᱤ ᱥᱚᱢᱚᱥᱥᱟ ᱜᱮ᱾ ᱟᱫᱚ ᱢᱮᱱ ᱫᱚ ᱠᱟᱱᱟ ᱛᱮᱦᱮᱧ ᱚᱲᱟᱜ ᱠᱚᱨᱮ ᱜᱮ ᱛᱟᱦᱮᱸ ᱩᱛᱟᱹᱨ ᱦᱩᱭᱩᱜ ᱠᱟᱱᱟ, ᱟᱨ ᱢᱮᱱ ᱫᱚ ᱠᱟᱱᱟ ᱥᱮᱛᱟᱜ ᱠᱷᱚᱱ ᱱᱤᱛ ᱫᱷᱟᱹᱵᱤᱡ ᱛᱮ ᱛᱮᱦᱮᱧ ᱫᱚ ᱦᱩᱲᱩ ᱠᱚᱜᱮ ᱛᱤᱠᱤ ᱩᱛᱟᱹᱨ ᱦᱩᱭ ᱠᱟᱱᱟ᱾ ᱟᱨ ᱚᱱᱟ ᱠᱚ ᱠᱤᱪᱷᱩᱧ ᱩᱫᱩᱜ ᱯᱮᱭᱟ, ᱟᱨ ᱛᱤᱱᱟᱹᱜ ᱜᱟᱱ ᱛᱤᱠᱤ ᱩᱛᱟᱹᱨ ᱫᱚ ᱦᱩᱭᱱᱟ᱾ ᱟᱨ ᱱᱚᱛᱮ ᱫᱚ ᱱᱟᱦᱟᱜ ᱛᱟᱭᱚᱢ ᱱᱟᱠᱷᱟ ᱨᱮᱯᱮ ᱧᱮᱞ ᱫᱟᱲᱮᱭᱟᱜ ᱠᱟᱱᱟ, ᱱᱤᱭᱟᱹ ᱠᱚᱜᱮ ᱱᱤᱛᱚᱜ ᱫᱚ ᱛᱤᱠᱤ ᱩᱛᱟᱹᱨ ᱦᱩᱭ ᱠᱟᱱᱟ᱾ ᱟᱨ ᱱᱚᱣᱟ ᱱᱟᱠᱷᱟ ᱫᱚᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱞᱟᱦᱟ ᱛᱮᱱᱟᱜ ᱛᱤᱠᱤᱭᱟᱜ ᱠᱟᱱᱟ, ᱚᱸᱰᱮ ᱨᱚᱦᱚᱲᱚᱜ ᱠᱟᱱᱟ, ᱟᱨ ᱱᱚᱛᱮ ᱫᱚ ᱦᱟᱸᱜ ᱨᱚᱦᱚᱲ ᱵᱟᱞᱟ ᱠᱟᱱᱟ᱾ ᱟᱨ ᱱᱚᱛᱮ ᱠᱤᱪᱷᱩᱧ ᱩᱫᱩᱜ ᱧᱚᱜ ᱟᱯᱮ ᱠᱟᱱᱟ᱾ ᱟᱨ ᱱᱚᱸᱰᱮ ᱫᱚ ᱠᱟᱱᱟ ᱯᱟᱛᱱᱟ, ᱱᱤᱭᱟᱹ ᱠᱚᱨᱮᱜᱮ ᱞᱚᱦᱚᱫ ᱫᱚ ᱦᱩᱭᱩᱜ ᱛᱮ ᱦᱩᱲᱩ ᱫᱚ᱾ ᱟᱫᱚ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ, ᱟᱫᱚ ᱱᱤᱭᱟᱹ ᱠᱚ ᱠᱤᱪᱷᱩ ᱟᱯᱮᱧ ᱫᱮᱠᱷᱟᱣ ᱧᱚᱜ ᱟᱯᱮᱭᱟ᱾ ᱟᱫᱚ ᱱᱚᱜᱼᱚ ᱱᱚᱝᱠᱟ ᱱᱤᱛᱚᱜ ᱥᱤᱛᱩᱝ ᱫᱤᱱ ᱢᱟ ᱛᱤᱭᱟᱹᱜ ᱮᱱ, ᱟᱨ ᱮᱱᱛᱮᱫ ᱵᱟᱵᱚᱱ ᱢᱮᱱ ᱫᱟᱲᱮᱭᱟᱜ ᱠᱟᱱᱟ ᱱᱚᱣᱟ ᱫᱚ ᱯᱨᱚᱠᱨᱤᱛᱤ ᱵᱟᱞᱟ ᱠᱟᱱᱟ, ᱢᱳᱥᱚᱢ ᱢᱟ ᱵᱚᱫᱚᱞ ᱛᱮᱜᱮ ᱛᱟᱦᱮᱱ᱾ ᱟᱫᱚ ᱢᱮᱱ ᱫᱚ ᱠᱟᱱᱟ, ᱟᱨ ᱱᱤᱛᱚᱜ ᱦᱟᱸᱜ ᱱᱤᱢ ᱟᱲᱟᱜ ᱠᱚ ᱥᱟᱜᱮᱱ ᱟᱠᱟᱱᱟ, ᱱᱤᱢ ᱟᱲᱟᱜ ᱠᱚᱫᱚ ᱥᱟᱜᱮᱱ ᱟᱠᱟᱱᱟ ᱵᱚᱞᱮ, ᱟᱫᱚ ᱚᱱᱟ ᱠᱚᱜᱮ ᱛᱮᱦᱮᱧ ᱫᱚ ᱩᱛᱩ ᱩᱛᱟᱹᱨ ᱦᱩᱭᱩᱜᱼᱟ ᱛᱤᱭᱟᱹᱜ ᱵᱟᱲᱟ ᱠᱟᱛᱮ᱾ ᱟᱨ ᱚᱱᱟ ᱢᱟᱵᱚᱱ ᱵᱟᱲᱟᱭ ᱜᱮ ᱮᱱᱛᱮᱫ, ᱱᱤᱢ ᱟᱲᱟᱜ ᱟᱹᱞᱩ ᱥᱟᱶᱛᱮᱢ ᱵᱷᱟᱡᱟ ᱞᱮᱠᱷᱟᱡ ᱫᱚ ᱟᱹᱰᱤ ᱵᱮᱥ ᱜᱮ ᱦᱟᱸᱜ ᱥᱤᱵᱤᱞᱟ᱾ ᱟᱫᱚ ᱫᱮᱞᱟ ᱚᱱᱟ ᱠᱚᱦᱚᱸ ᱛᱤᱭᱟᱹᱜ ᱩᱛᱟᱹᱨ ᱦᱩᱭᱩᱜᱼᱟ᱾ ᱟᱨ ᱠᱤᱪᱷᱩᱧ ᱩᱫᱩᱜ ᱯᱮᱭᱟ, ᱟᱨ ᱵᱞᱚᱜ ᱨᱮ ᱟᱯᱮ ᱡᱚᱲᱟᱣ ᱛᱟᱦᱮᱱ ᱛᱟᱵᱚᱱ ᱯᱮ, ᱛᱮᱦᱮᱧᱟᱜ ᱵᱞᱚᱜ ᱦᱚᱸ ᱟᱹᱰᱤ ᱤᱱᱴᱟᱨᱮᱥᱴᱤᱝ ᱜᱮ ᱵᱩᱡᱷᱟᱹᱜᱼᱟ᱾ ᱟᱨ ᱫᱮᱞᱟ ᱛᱚᱵᱮ, ᱟᱨ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱟᱨ ᱥᱮᱸᱜᱮᱞ ᱠᱚᱭ ᱫᱩᱞ ᱟᱹᱲᱤᱡ ᱮᱫᱟ, ᱟᱨ ᱠᱤᱪᱷᱩᱧ ᱠᱩᱞᱤ ᱧᱚᱜ ᱞᱟᱭ ᱜᱮ᱾ ᱢᱟ ᱛᱚᱵᱮ ᱜᱚ, ᱞᱟᱹᱭ ᱜᱚᱫ ᱠᱟᱜ ᱢᱮ ᱟᱢ ᱦᱚᱸ᱾ ᱦᱮᱸ, ᱦᱳᱭ᱾ ᱱᱚᱜᱼᱚᱭ ᱤᱭᱟᱹ ᱦᱩᱲᱩᱭ ᱛᱤᱠᱤ ᱠᱮᱫᱟ, ᱟᱫᱚ ᱚᱱᱮ ᱠᱚ ᱢᱮᱱ ᱞᱮᱠᱟ ᱵᱟᱭ ᱵᱟᱲᱟᱭᱟ ᱡᱮ ᱥᱮᱸᱜᱮᱞ ᱟᱹᱬᱤᱡ ᱦᱩᱭᱩᱜᱼᱟ, ᱦᱚᱭᱟᱭ ᱱᱮᱛᱟᱨ ᱫᱚ, ᱟᱫᱚ ᱚᱱᱟᱛᱮ ᱥᱮᱸᱜᱮᱞ ᱤᱧ ᱫᱩᱞ ᱟᱹᱬᱤᱡ ᱮᱫᱟ᱾ ᱚ, ᱟᱫᱚ ᱱᱚᱝᱠᱟ ᱞᱮᱠᱟ ᱱᱩᱭ ᱦᱚᱸ ᱟᱹᱬᱤᱡ ᱠᱟᱜ ᱠᱟᱱᱟ, ᱟᱨ ᱠᱷᱟᱡ ᱦᱚᱭᱛᱮ ᱚᱴᱟᱝ ᱞᱮᱱ ᱠᱷᱟᱡ ᱢᱟ ᱛᱮ ᱢᱩᱥᱠᱤᱞ ᱜᱮ᱾ ᱟᱨ ᱠᱷᱟᱹᱨᱟᱹᱭ ᱠᱚᱨᱮ ᱦᱩᱲᱩ ᱵᱩᱥᱩᱵ ᱢᱟ ᱦᱮᱱᱟᱜ ᱜᱮ, ᱟᱫᱚ ᱚᱱᱟ ᱤᱭᱟᱹᱛᱮ ᱱᱚᱰᱮ ᱫᱚ ᱫᱩᱞ ᱟᱹᱬᱤᱡ ᱩᱛᱟᱹᱨ ᱮᱫᱟ ᱱᱚᱝᱠᱟ ᱞᱮᱠᱟ᱾ ᱱᱚᱛᱮ ᱫᱚ ᱦᱟᱸᱜ ᱠᱷᱟᱹᱨᱟᱹᱭ ᱮᱨᱤᱭᱟ ᱠᱟᱱᱟ, ᱟᱨ ᱞᱟᱦᱟ ᱦᱚᱸ ᱢᱟᱲᱟᱝ ᱥᱮᱫ ᱵᱞᱚᱜ ᱠᱚᱨᱮᱧ ᱩᱫᱩᱜ ᱠᱟᱜ ᱯᱮ ᱜᱮᱭᱟ᱾ ᱟᱨ ᱱᱚᱛᱮ ᱠᱤᱪᱷᱩ ᱜᱟᱱ ᱵᱩᱥᱩᱵ ᱫᱚ ᱛᱟᱲᱟ ᱩᱛᱟᱹᱨ ᱦᱩᱭ ᱠᱟᱱᱟ, ᱟᱨ ᱟᱫᱚᱢ ᱵᱩᱥᱩᱵ ᱫᱚ ᱱᱚᱰᱮ ᱯᱟᱹᱞᱟᱹᱭ ᱩᱛᱟᱹᱨ ᱦᱩᱭ ᱠᱟᱱᱟ, ᱟᱨ ᱱᱚᱣᱟ ᱱᱟᱠᱷᱟ ᱦᱚᱸ ᱢᱤᱫᱴᱮᱡ ᱯᱟᱹᱞᱟᱹᱭ ᱩᱛᱟᱹᱨ ᱦᱩᱭ ᱠᱟᱱᱟ᱾ ᱟᱫᱚ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ᱾ ᱟᱨ ᱱᱚᱛᱮ ᱫᱚ ᱱᱟᱦᱟᱜ ᱡᱟᱦᱟᱸ ᱱᱤᱢ ᱟᱲᱟᱜ ᱤᱧ ᱞᱟᱹᱭ ᱟᱯᱮ ᱠᱟᱱᱟ, ᱱᱚᱰᱮ ᱱᱟᱣᱟ ᱜᱮ ᱥᱟᱜᱮᱱ ᱩᱛᱟᱹᱨ ᱠᱟᱱᱟ᱾ ᱟᱫᱚ ᱱᱤᱭᱟᱹ ᱜᱮᱵᱚᱱ ᱛᱤᱭᱟᱹᱜᱟ᱾ ᱟᱨ ᱱᱚᱝᱠᱟ ᱞᱮᱠᱟ ᱥᱤᱲᱤ ᱠᱚᱫᱚ ᱴᱮᱸᱰᱟᱨ ᱩᱛᱟᱹᱨ ᱦᱩᱭᱱᱟ᱾ ᱟᱨ ᱫᱮᱞᱟ ᱱᱚᱣᱟ ᱵᱩᱥᱩᱵ ᱯᱟᱹᱞᱟᱹᱭ ᱨᱮᱵᱚᱱ ᱫᱮᱡᱚᱜᱼᱟ, ᱟᱨ ᱱᱚᱰᱮ ᱠᱷᱚᱱ ᱜᱮ ᱱᱚᱰᱮ ᱛᱤᱭᱟᱹᱜ ᱩᱛᱟᱹᱨ ᱦᱩᱭᱩᱜᱼᱟ᱾ ᱱᱤᱭᱟᱹ ᱫᱚ ᱦᱟᱸᱜ ᱥᱟᱢᱱᱮ ᱨᱮᱜᱮ ᱦᱮᱱᱟᱜᱼᱟ᱾ ᱟᱫᱚ ᱱᱤᱛᱚᱜ ᱢᱟ ᱮᱱᱛᱮᱫ ᱫᱟᱨᱮ ᱠᱚᱦᱚᱸ ᱮᱱᱛᱮᱫ ᱵᱟᱝ ᱥᱟᱜᱮᱱ ᱩᱛᱟᱹᱨ ᱠᱟᱱᱟ, ᱥᱟᱠᱟᱢ ᱠᱚᱫᱚ᱾ ᱟᱨ ᱱᱤᱛᱚᱜ ᱚᱱᱟ ᱪᱮᱫ ᱠᱚ ᱢᱮᱛᱟᱜᱼᱟ, ᱥᱟᱠᱟᱢ ᱥᱟᱜᱮᱱ ᱨᱮᱱᱟᱜ ᱫᱤᱱ ᱠᱚᱦᱚᱸ ᱛᱤᱭᱟᱹᱜ ᱮᱱᱟ, ᱩᱞ ᱵᱟᱦᱟ ᱠᱚ ᱫᱚ ᱦᱩᱭᱩᱜ ᱠᱟᱱ ᱜᱮᱭᱟ᱾ ᱟᱫᱚ ᱱᱚᱝᱠᱟ ᱞᱮᱠᱟ ᱱᱤᱛᱚᱜ ᱥᱟᱠᱟᱢ ᱠᱚᱢᱟ ᱥᱟᱜᱮᱱ ᱞᱮᱱᱠᱷᱟᱱ ᱢᱟ ᱟᱨᱦᱚᱸ ᱵᱮᱥ ᱜᱮ ᱦᱟᱸᱜ ᱵᱩᱡᱷᱟᱹᱜᱼᱟ᱾ ᱟᱫᱚ ᱫᱮᱞᱟ, ᱵᱮᱥᱤ ᱵᱟᱵᱚᱱ ᱵᱤᱞᱚᱢᱟ, ᱛᱤᱭᱟᱹᱜ ᱵᱟᱲᱟ ᱞᱮᱜᱮ ᱵᱚᱱ ᱱᱤᱭᱟᱹ ᱠᱚᱜᱮ᱾ ᱟᱨ ᱛᱚᱵᱮ ᱱᱤᱛᱚᱜ ᱯᱟᱹᱞᱟᱹᱭ ᱵᱩᱥᱩᱵ ᱨᱮᱢᱟ ᱫᱩᱲᱩᱵ ᱩᱛᱟᱹᱨ ᱦᱩᱭᱱᱟ, ᱟᱨ ᱠᱤᱪᱷᱩ ᱯᱮ ᱧᱮᱞ ᱫᱟᱲᱮᱭᱟᱜ ᱠᱟᱱᱟ ᱱᱚᱝᱠᱟ ᱞᱮᱠᱟ ᱫᱩᱲᱩᱵ ᱩᱛᱟᱹᱨ ᱦᱩᱭ ᱠᱟᱱᱟ᱾ ᱟᱨ ᱱᱚᱸᱰᱮ ᱠᱷᱚᱱ ᱢᱟ ᱮᱱᱛᱮᱫ ᱱᱚᱣᱟ ᱠᱚ ᱱᱤᱢ ᱟᱲᱟᱜ ᱢᱟ ᱟᱹᱰᱤ ᱡᱷᱟᱴᱠᱟ ᱨᱮᱜᱮ ᱛᱤᱭᱟᱹᱜ ᱩᱛᱟᱹᱨ ᱦᱩᱭᱩᱜᱼᱟ ᱥᱟᱢᱱᱮ ᱠᱷᱚᱡ ᱫᱚ᱾ ᱟᱨ ᱫᱮᱞᱟ ᱱᱚᱣᱟ ᱠᱚᱵᱚᱱ ᱛᱤᱭᱟᱹᱜ ᱞᱮᱜᱮ᱾ ᱟᱫᱚ ᱱᱚᱝᱠᱟ ᱞᱮᱠᱟ ᱯᱮᱴᱮᱡ ᱩᱛᱟᱹᱨ ᱫᱚ ᱦᱩᱭᱩᱜ ᱠᱟᱱᱟ᱾ এটা কি ওটা, ধনিয়া পাতা? আর এটা ঘর নিয়ে যাবি, আর ভালো করে বাটবি, আর ফিরে খাবি। ᱟᱫᱚ ᱱᱚᱝᱠᱟ ᱞᱮᱠᱟ ᱱᱩᱭ ᱨᱮᱭᱟᱭ ᱮᱱᱟᱭᱟ᱾ ᱟᱫᱚ ᱱᱩᱭ ᱦᱚᱸ ᱠᱤᱪᱷᱩᱧ ᱫᱮᱠᱷᱟᱣ ᱧᱚᱜ ᱟᱯᱮᱭᱟ᱾ ᱟᱨ ᱱᱩᱭ ᱫᱚ ᱦᱟᱸᱜ ᱟᱞᱮ ᱵᱟᱜᱟᱞ ᱚᱲᱟᱜ ᱨᱮᱱ ᱠᱟᱱᱟᱭ᱾ ᱟᱨ অমিত কোথায় গেছে তাহলে আজকে? ভোজ মারতে। কোথায়? ভোজ মারতে। কোথায় ভোজ মারতে গেছে? ভোজ রানি না, ভোজ মারতে। ও, আর এইদিকে আয়, এইদিকে আয়। এইদিকে, এইদিকে, এইদিকে ᱵᱷᱟᱞ᱾ ᱟᱨ ᱛᱟᱦᱚᱞᱮ ᱱᱩᱭ ᱦᱚᱸ ᱠᱤᱪᱷᱩᱧ ᱫᱮᱠᱷᱟᱣ ᱧᱚᱜ ᱟᱯᱮ ᱵᱷᱤᱰᱤᱭᱳ ᱨᱮ᱾ ᱟᱨ ᱱᱩᱭ ᱫᱚ ᱦᱟᱸᱜ ᱱᱚᱣᱟ ᱫᱷᱩᱱᱤᱭᱟᱹ ᱯᱟᱛᱟᱧ ᱠᱩᱞ ᱜᱚᱫ ᱟᱭ ᱠᱟᱱᱟ᱾ ᱟᱫᱚ ᱴᱷᱤᱠ ᱜᱮᱭᱟ, ᱟᱨ ᱱᱩᱭ ᱦᱚᱸ ᱠᱤᱪᱷᱩ ᱵᱷᱤᱰᱤᱭᱳ ᱨᱮᱧ ᱩᱫᱩᱜ ᱧᱚᱜ ᱟᱯᱮᱭᱟ᱾ ᱟᱨ ᱱᱩᱭ ᱨᱮᱱ ᱡᱟᱦᱟᱸᱭ ᱟᱡ ᱨᱮᱱ ᱫᱚᱞ ᱠᱟᱱᱟᱭ ᱚᱢᱤᱛ, ᱩᱱᱤ ᱫᱚ ᱵᱟᱹᱱᱩᱭᱟ ᱱᱤᱛᱚᱜ ᱫᱚ, ᱚᱠᱟ ᱥᱮᱫ ᱥᱮᱱ ᱠᱟᱱᱟᱭ, ᱢᱮᱱᱫᱟ ᱵᱷᱳᱡᱽ ᱢᱟᱪᱛᱮ ᱱᱟᱠᱤ? ᱟᱨ ᱵᱷᱚᱡᱽ ᱡᱚᱢᱮ ᱥᱮᱱ ᱠᱟᱱᱟ ᱩᱱᱤ ᱫᱚ᱾ ᱟᱨ ᱯᱷᱟᱭᱱᱟᱞ ᱛᱚᱵᱮ ᱱᱤᱛᱚᱜ ᱡᱚᱢ ᱵᱟᱲᱟ ᱠᱚᱫᱚ ᱦᱩᱭᱱᱟ᱾ ᱟᱨ ᱮᱠᱪᱩᱭᱮᱞᱤ ᱠᱟᱹᱢᱤ ᱠᱚᱨᱮ ᱜᱮ ᱱᱤᱛᱚᱜ ᱫᱚ ᱞᱟᱜᱟᱣ ᱩᱛᱟᱹᱨ ᱦᱩᱭᱱᱟ᱾ ᱟᱨ ᱠᱟᱹᱢᱤ ᱫᱚ ᱱᱟᱦᱟᱜ ᱛᱮᱦᱮᱧ ᱢᱤᱫᱴᱮᱡ ᱚᱲᱟᱜ ᱞᱮ ᱪᱷᱟᱰᱟᱣ ᱮᱫᱟ᱾ ᱟᱨ ᱯᱷᱤᱨ ᱱᱚᱣᱟᱴᱟᱜ ᱚᱲᱟᱜ ᱫᱚ ᱦᱟᱸᱜ ᱱᱚᱰᱮ ᱠᱷᱚᱱ ᱫᱚ ᱚᱪᱚᱜ ᱩᱛᱟᱹᱨ ᱦᱩᱭᱩᱜᱼᱟ᱾ ᱟᱫᱚ ᱚᱱᱟ ᱠᱟᱹᱢᱤ ᱨᱮᱜᱮ ᱱᱤᱛᱚᱜ ᱞᱟᱜᱟᱣ ᱩᱛᱟᱹᱨ ᱦᱩᱭᱩᱜ ᱠᱟᱱᱟ᱾ ᱟᱨ ᱱᱚᱛᱮ ᱦᱟᱸᱜ ᱫᱷᱚᱱᱤ ᱦᱮᱱᱟᱜ ᱯᱩᱨᱟᱹ ᱱᱚᱴ ᱠᱚᱭ ᱞᱟᱲᱟᱣᱮᱫᱟ᱾ ᱟᱨ ᱱᱚᱝᱠᱟ ᱞᱮᱠᱟ ᱛᱚ ᱠᱟᱹᱢᱤ ᱨᱮ ᱪᱷᱩᱴᱟᱹᱣ ᱩᱛᱟᱹᱨ ᱦᱩᱭ ᱠᱟᱱᱟ᱾ ᱟᱨ ᱱᱚᱛᱮ ᱫᱚ ᱦᱟᱸᱜ ᱱᱚᱣᱟᱴᱟᱜ ᱮᱞᱵᱮᱥᱴᱟᱨ ᱵᱟᱞᱟ ᱚᱲᱟᱜ ᱠᱟᱱᱟ᱾ ᱟᱫᱚ ᱱᱤᱭᱟᱹ ᱜᱮ ᱱᱤᱛᱚᱜ ᱞᱟᱲᱟ ᱩᱛᱟᱹᱨ ᱦᱩᱭᱩᱜ ᱠᱟᱱᱟ᱾ ᱟᱨ ᱱᱚᱝᱠᱟ ᱞᱮᱠᱟ ᱢᱤᱫ ᱵᱟᱨ ᱫᱚ ᱞᱟᱲᱟ ᱩᱛᱟᱹᱨ ᱦᱩᱭᱱᱟ᱾ ᱟᱨ ᱱᱤᱭᱟᱹ ᱨᱮ ᱱᱚᱛᱮ ᱨᱮ ᱫᱷᱚᱱᱤ ᱦᱮᱱᱟᱭᱟ᱾ ᱢᱟ ᱛᱚᱵᱮ ᱫᱷᱚᱱᱤ, ᱯᱩᱨᱟᱹ ᱥᱤᱛᱩᱝ ᱨᱮᱢ ᱞᱟᱲᱟᱭᱮᱫ ᱛᱟᱞᱟᱝᱟ᱾ ᱞᱟᱲᱟ ᱜᱮ ᱞᱟᱲᱟ ᱦᱩᱭᱩᱜᱼᱟ᱾ ᱟᱨ ᱱᱚᱝᱠᱟ ᱞᱮᱠᱟ ᱱᱚᱸᱰᱮ ᱠᱷᱚᱱ ᱥᱤᱲᱤ ᱛᱮᱜᱮ ᱨᱟᱠᱟᱵ ᱩᱛᱟᱹᱨ ᱦᱩᱭ ᱠᱟᱱᱟ ᱱᱚᱛᱮ ᱫᱚ᱾ ᱟᱫᱚ ᱱᱚᱝᱠᱟ ᱞᱮᱠᱟ ᱱᱩᱭ ᱞᱟᱲᱟ ᱨᱮ ᱦᱮᱱᱟᱭᱟ᱾ ᱟᱨ ᱫᱮᱞᱟ ᱵᱚᱱ ᱱᱤᱭᱟᱹ ᱠᱚᱜᱮ ᱵᱚᱱ ᱞᱟᱲᱟ ᱩᱛᱟᱹᱨ ᱞᱮᱜᱮ᱾ ᱟᱫᱚ ᱚᱲᱟᱜ ᱱᱚᱣᱟ ᱛᱷᱚᱲᱟ ᱠᱩᱪᱷᱤ ᱢᱟᱪᱷᱟ ᱧᱚᱜ ᱜᱮ ᱵᱩᱡᱷᱟᱹᱜ ᱠᱟᱱᱟ, ᱟᱫᱚ ᱱᱚᱣᱟ ᱤᱭᱟᱹᱛᱮ ᱢᱟᱱᱮ ᱱᱤᱭᱟᱹ ᱚᱲᱟᱜ ᱫᱚ ᱞᱟᱲᱟ ᱩᱛᱟᱹᱨ ᱦᱩᱭᱩᱜ ᱠᱟᱱᱟ᱾ ᱟᱨ ᱫᱮᱞᱟ, ᱟᱨ ᱛᱷᱚᱲᱟ ᱞᱮ ᱞᱟᱹᱴᱩ ᱧᱚᱜᱟ ᱵᱚᱞᱮ, ᱟᱨ ᱨᱟᱪᱟ ᱠᱚᱦᱚᱸ ᱛᱷᱚᱲᱟ ᱥᱟᱠᱲᱟ ᱧᱚᱜ ᱠᱟᱱᱟ, ᱟᱫᱚ ᱚᱱᱟ ᱦᱚᱸ ᱛᱷᱚᱲᱟ ᱚᱥᱟᱨ ᱧᱚᱜᱚᱜᱼᱟ ᱱᱤᱭᱟᱹ ᱞᱟᱲᱟ ᱩᱛᱟᱹᱨ ᱞᱮᱠᱷᱟᱡ᱾ ᱟᱨ ᱛᱚᱵᱮ ᱱᱚᱝᱠᱟ ᱞᱮᱠᱟ ᱨᱟᱪᱟ ᱮᱨᱤᱭᱟ ᱫᱚ ᱛᱟᱦᱮᱸ ᱠᱟᱱᱟ᱾ ᱟᱨ ᱱᱚᱣᱟ ᱚᱲᱟᱜ ᱨᱮᱱᱟᱜ ᱢᱮᱱᱤᱧ ᱩᱫᱩᱜ ᱟᱯᱮ ᱠᱟᱱᱟ᱾ ᱟᱨ ᱱᱚᱛᱮ ᱠᱷᱚᱱ ᱢᱟᱱᱮ ᱱᱚᱣᱟ ᱫᱚ ᱱᱚᱝᱠᱟ ᱛᱤᱨᱪᱷᱟᱹ ᱢᱟᱪᱷᱟ ᱧᱚᱜ ᱜᱮ ᱦᱮᱱᱟᱜᱼᱟ, ᱟᱫᱚ ᱚᱱᱟ ᱤᱭᱟᱹᱛᱮ ᱱᱚᱣᱟ ᱛᱷᱚᱲᱟ ᱜᱟᱸᱰᱮ ᱜᱟᱸᱰᱮ ᱧᱚᱜ ᱜᱮ ᱚᱲᱟᱜ ᱦᱮᱱᱟᱜᱼᱟ᱾ ᱟᱫᱚ ᱱᱚᱣᱟ ᱤᱭᱟᱹᱛᱮ ᱢᱟᱱᱮ ᱛᱷᱚᱲᱟ ᱱᱚᱝᱠᱟ ᱥᱤᱫᱷᱟᱹ ᱵᱟᱠᱷᱨᱟ ᱛᱮ ᱢᱟᱱᱮ ᱠᱟᱸᱛ ᱚᱪᱚ ᱦᱩᱭᱩᱜᱼᱟ ᱦᱟᱸᱜ ᱚᱱᱟ ᱦᱟᱱᱟ ᱱᱟᱠᱷᱟ ᱨᱮ᱾ ᱟᱫᱚ ᱱᱚᱛᱮ ᱡᱷᱟᱹᱞ ᱧᱚᱜ ᱠᱷᱚᱱ ᱠᱤᱪᱷᱩᱧ ᱩᱫᱩᱜ ᱟᱯᱮ ᱠᱟᱱᱟ᱾ ᱱᱚᱣᱟ ᱱᱟᱠᱷᱟ ᱠᱷᱚᱱ ᱩᱫᱩᱜ ᱧᱚᱜ ᱟᱯᱮ ᱜᱮ᱾ ᱧᱮᱞ ᱫᱟᱲᱮᱭᱟᱜ ᱠᱟᱱᱟ ᱯᱮ ᱱᱚᱛᱮ ᱠᱷᱚᱱ, ᱟᱨ ᱱᱚᱛᱮ ᱠᱷᱚᱱ ᱫᱚ ᱢᱟᱱᱮ ᱱᱚᱝᱠᱟ ᱛᱤᱨᱪᱷᱟᱹ ᱧᱚᱜ ᱜᱮ ᱦᱮᱡ ᱠᱟᱱᱟ᱾ ᱟᱫᱚ ᱚᱱᱟ ᱤᱭᱟᱹᱛᱮ ᱢᱟᱱᱮ ᱱᱚᱣᱟ ᱫᱚ ᱛᱷᱚᱲᱟ ᱵᱮᱲᱵᱟᱜ ᱵᱮᱲᱵᱟᱜ ᱧᱚᱜ ᱜᱮ ᱧᱮᱞᱚᱜ ᱠᱟᱱᱟ ᱚᱲᱟᱜ ᱫᱚ᱾ ᱟᱫᱚ ᱚᱱᱟ ᱤᱭᱟᱹᱛᱮ ᱱᱚᱣᱟ ᱥᱤᱫᱷᱟᱹ ᱩᱛᱟᱹᱨ ᱦᱩᱭᱩᱜᱼᱟ, ᱟᱨ ᱦᱟᱱᱛᱮ ᱦᱚᱸ ᱨᱟᱪᱟ ᱢᱟᱱᱮ ᱛᱷᱚᱲᱟ ᱠᱩᱪᱤᱛ ᱧᱚᱜ ᱠᱟᱱᱟ, ᱟᱫᱚ ᱚᱱᱟ ᱦᱚᱸ ᱛᱷᱚᱲᱟ ᱞᱟᱹᱴᱩ ᱧᱚᱜᱚᱜᱼᱟ᱾ ᱟᱨ ᱱᱚᱝᱠᱟ ᱞᱮᱠᱟ ᱛᱚᱵᱮ ᱫᱷᱚᱱᱤ ᱪᱚᱴ ᱨᱮ ᱟᱹᱰᱤ ᱦᱮᱵᱤ ᱜᱮᱢ ᱠᱟᱹᱢᱤᱭᱮᱫ ᱠᱟᱱ ᱛᱟᱞᱟᱝ᱾ ᱤᱭᱟ᱾ ᱤᱭᱟ᱾ ᱢᱚᱡᱟ ᱟᱹᱭᱠᱟᱹᱜ ᱠᱟᱱᱟ ᱮᱠᱫᱚᱢ᱾ ᱟᱪᱪᱷᱟ, ᱴᱷᱤᱠ ᱜᱮᱭᱟ, ᱱᱚᱝᱠᱟ ᱞᱮᱠᱟ ᱞᱟᱲᱟ ᱩᱛᱟᱹᱨ ᱱᱟᱦᱟᱜ ᱦᱩᱭᱩᱜᱼᱟ ᱱᱤᱛᱚᱜ ᱫᱚ᱾ ᱟᱨ ᱤᱧ ᱦᱚᱸ ᱱᱤᱛᱚᱜ ᱤᱧ ᱞᱟᱜᱟᱜ ᱞᱟᱹᱜᱤᱫ ᱚᱱᱟ ᱨᱮᱜᱮ᱾ ᱟᱨ ᱮᱞᱵᱮᱥᱴᱟᱨ ᱠᱚ ᱡᱮᱢᱚᱱ ᱵᱟᱝ ᱵᱚᱜᱚᱡᱚᱜ᱾ ᱟᱨ ᱱᱚᱣᱟ ᱚᱲᱟᱜ ᱡᱟᱦᱟᱸ ᱠᱟᱱᱟ, ᱟᱨ ᱱᱚᱣᱟ ᱞᱟᱢᱵᱟ ᱛᱮ ᱱᱚᱝᱠᱟ ᱛᱮ ᱛᱟᱦᱮᱸ ᱠᱟᱱᱟ᱾ ᱵᱟᱨᱭᱟ ᱫᱚ ᱱᱚᱜᱼᱚ ᱱᱚᱝᱠᱟ ᱱᱤᱭᱟᱹᱴᱟᱜ ᱡᱮᱭᱥᱮ ᱠᱤ ᱥᱟᱠᱲᱟ ᱜᱮᱭᱟ, ᱚᱱᱠᱟ ᱜᱮ ᱦᱟᱱᱟ ᱱᱟᱠᱷᱟ ᱨᱮᱦᱚᱸ ᱥᱟᱠᱲᱟ ᱜᱮ ᱛᱟᱦᱮᱸ ᱠᱟᱱᱟ ᱵᱟᱨᱭᱟ ᱨᱩᱢ ᱫᱚ᱾ ᱟᱨ ᱯᱷᱤᱨ ᱱᱤᱭᱟᱹᱴᱟᱜ ᱠᱤᱪᱷᱩᱧ ᱩᱫᱩᱜ ᱧᱚᱜ ᱟᱯᱮ ᱠᱟᱱᱟ᱾ ᱟᱨ ᱱᱤᱭᱟᱹᱴᱟᱜ ᱫᱚ ᱱᱚᱝᱠᱟ ᱞᱮᱠᱟ ᱦᱮᱱᱟᱜᱼᱟ᱾ ᱟᱫᱚ ᱵᱷᱤᱛᱨᱤ ᱥᱮᱫ ᱠᱷᱚᱱ ᱢᱟ ᱢᱚᱡᱽ ᱜᱮ, ᱟᱨ ᱯᱞᱟᱥᱴᱟᱨ ᱦᱚᱪᱚ ᱞᱮᱠᱷᱟᱡ ᱢᱟ ᱮᱱᱛᱮᱫ ᱴᱷᱤᱠ ᱜᱮ ᱦᱩᱭ ᱠᱚᱜᱼᱟ᱾ ᱟᱫᱚ ᱚᱱᱮ ᱚᱱᱠᱟ ᱛᱮ ᱚᱲᱟᱜ ᱠᱚᱦᱚᱸ ᱱᱤᱛᱚᱜ ᱱᱚᱣᱟ ᱠᱩᱪᱤᱛ ᱠᱩᱪᱤᱛ ᱧᱚᱜ ᱜᱮ ᱚᱲᱟᱜ ᱩᱛᱟᱹᱨ ᱦᱩᱭ ᱠᱟᱱᱟ, ᱩᱱ ᱚᱠᱛᱮ ᱩᱱᱟᱹᱜ ᱫᱷᱮᱭᱟᱱ ᱵᱟᱝ ᱦᱩᱭ ᱞᱮᱱᱟ᱾ ᱟᱨ ᱠᱤᱪᱷᱩ ᱱᱚᱣᱟᱴᱟᱜ ᱨᱩᱢ ᱫᱚ ᱱᱚᱝᱠᱟ ᱞᱮᱠᱟ ᱦᱮᱱᱟᱜᱼᱟ, ᱱᱚᱣᱟ ᱨᱮᱫᱚ ᱦᱟᱸᱜ ᱥᱤᱢ ᱠᱚᱠᱚ ᱛᱟᱦᱮᱱ ᱛᱮ, ᱟᱨ ᱱᱤᱛ ᱦᱚᱸ ᱢᱤᱫᱴᱮᱡ ᱫᱚ ᱦᱮᱱᱟᱭ ᱜᱮᱭᱟ᱾ ᱟᱫᱚ ᱱᱚᱜᱼᱚ ᱱᱚᱝᱠᱟ ᱮᱨᱤᱭᱟ ᱠᱤᱪᱷᱩ ᱦᱮᱱᱟᱜᱼᱟ ᱱᱚᱣᱟᱴᱟᱜ ᱫᱚ᱾ ᱟᱨ ᱯᱷᱤᱨ ᱱᱚᱛᱮ ᱫᱚ ᱦᱟᱸᱜ ᱱᱤᱭᱟᱹ ᱨᱮᱫᱚ ᱜᱚᱭᱴᱷᱟ ᱠᱚ ᱫᱚᱦᱚ ᱩᱛᱟᱹᱨ ᱦᱩᱭᱩᱜᱼᱟ᱾ ᱟᱨ ᱱᱚᱜᱼᱚ ᱱᱚᱝᱠᱟ ᱱᱤᱭᱟᱹ ᱨᱮᱫᱚ ᱦᱟᱱᱛᱮ ᱫᱚ ᱦᱟᱸᱜ ᱜᱚᱭᱴᱷᱟ ᱠᱚᱞᱮ ᱵᱷᱚᱨᱟᱣ ᱩᱛᱟᱹᱨ ᱠᱟᱫᱟ᱾ ᱱᱚᱣᱟ ᱫᱚ ᱢᱤᱫᱴᱮᱡ ᱥᱳᱪᱟᱞᱚᱭ ᱞᱮᱠᱟ ᱛᱟᱦᱮᱸ ᱠᱟᱱᱟ, ᱟᱨ ᱚᱸᱰᱮ ᱵᱟᱞᱮ ᱤᱥᱛᱮᱢᱟᱞ ᱛᱮ ᱱᱤᱛᱚᱜ ᱫᱚ᱾ ᱟᱫᱚ ᱱᱚᱝᱠᱟ ᱞᱮᱠᱟ ᱱᱤᱭᱟᱹ ᱠᱚ ᱨᱩᱢ ᱠᱚᱫᱚ ᱛᱟᱦᱮᱸ ᱠᱟᱱᱟ᱾ ᱧᱮᱞ ᱫᱟᱲᱮᱭᱟᱜ ᱠᱟᱱᱟ ᱯᱮ᱾ ᱟᱫᱚ ᱴᱷᱤᱠ ᱜᱮᱭᱟ, ᱟᱨ ᱱᱤᱭᱟᱹ ᱠᱚᱜᱮ ᱚᱲᱟᱜ ᱱᱤᱛᱚᱜ ᱪᱷᱟᱰᱟᱣ ᱩᱛᱟᱹᱨ ᱦᱩᱭᱩᱜᱼᱟ᱾ ᱢᱮᱱ ᱫᱚ ᱠᱟᱱᱟ ᱦᱟᱸᱜ, ᱱᱤᱛᱚᱜ ᱱᱚᱣᱟ ᱵᱟᱝ ᱛᱟᱦᱮᱱ ᱠᱷᱟᱡ ᱮᱱᱛᱮᱫ ᱚᱠᱟᱨᱮ ᱛᱟᱭᱚᱢ ᱛᱮᱫᱚᱢ ᱧᱮᱞᱟ, ᱦᱮᱸ, ᱱᱚᱝᱠᱟ ᱛᱟᱦᱮᱸ ᱠᱟᱱᱟ ᱥᱮ ᱵᱟᱝ ᱛᱟᱦᱮᱸ ᱠᱟᱱᱟ᱾ ᱚᱱᱟᱛᱮ ᱵᱷᱤᱰᱤᱭᱳ ᱨᱮ ᱫᱮᱠᱷᱟᱣ ᱫᱚ ᱡᱟᱹᱨᱩᱲ ᱠᱟᱱ ᱜᱮᱭᱟ᱾ ᱟᱫᱚ ᱱᱤᱭᱟᱹ ᱠᱚᱜᱮ ᱩᱫᱩᱜ ᱩᱛᱟᱹᱨ ᱦᱩᱭᱩᱜ ᱠᱟᱱᱟ ᱟᱯᱮ ᱠᱚ᱾ ᱟᱨ ᱱᱚᱰᱮ ᱵᱩᱰᱤ ᱜᱚ ᱦᱟᱸᱜ ᱱᱤᱭᱟᱹᱴᱟᱜ ᱨᱮᱫᱚ, ᱡᱟᱦᱟᱸᱧ ᱩᱫᱩᱜ ᱟᱯᱮ, ᱱᱤᱭᱟᱹᱴᱟᱜ ᱨᱮᱫᱚ ᱦᱟᱸᱜ ᱵᱩᱰᱤ ᱜᱚᱭ ᱛᱟᱦᱮᱱ ᱠᱟᱱ ᱛᱟᱦᱮᱱᱟ᱾ ᱟᱨ ᱫᱮᱞᱟ ᱩᱱᱤ ᱠᱚᱦᱚᱸᱧ ᱩᱫᱩᱜ ᱧᱚᱜ ᱟᱯᱮ ᱠᱟᱱᱟ᱾ ᱟᱨ ᱢᱟ ᱛᱚᱵᱮ ᱵᱩᱰᱤ ᱜᱚ, ᱱᱤᱛᱚᱜ ᱢᱟᱵᱚᱱ ᱪᱷᱟᱰᱟᱣ ᱠᱟᱱ ᱚᱲᱟᱜ ᱢᱟ᱾ ᱟᱨ ᱪᱮᱫ ᱮᱢ ᱢᱮᱱᱟ, ᱚᱠᱟ ᱥᱮᱫ ᱮᱢ ᱜᱤᱛᱤᱡᱼᱟ ᱦᱟᱸᱜ ᱛᱤᱦᱤᱧ ᱠᱷᱚᱡ ᱫᱚ ᱟᱫᱚ? ᱦᱮᱸ? ᱡᱟᱦᱟᱸ ᱥᱮᱫ ᱨᱮ᱾ ᱡᱟᱦᱟᱸ ᱥᱮᱫ ᱨᱮᱜᱮ, ᱦᱮᱸ? ᱟᱪᱪᱷᱟ, ᱴᱷᱤᱠ ᱜᱮᱭᱟ᱾ ᱟᱫᱚ ᱱᱚᱜᱼᱚ ᱱᱚᱝᱠᱟ, ᱱᱚᱰᱮ ᱢᱟ ᱛᱤᱦᱤᱧ ᱢᱟ ᱪᱷᱟᱰᱟᱣ ᱩᱛᱟᱹᱨ ᱦᱩᱭᱩᱜᱼᱟ᱾ ᱟᱫᱚ ᱴᱷᱤᱠ ᱜᱮᱭᱟ᱾ ᱟᱨ ᱱᱚᱰᱮ ᱦᱟᱸᱜ ᱫᱷᱚᱱᱤ ᱨᱟᱛ ᱵᱟᱫᱟᱣ ᱫᱟ᱾ ᱢᱟ ᱫᱷᱚᱱᱤ, ᱨᱚᱲ ᱜᱚᱫ ᱠᱟᱜ ᱢᱮ ᱪᱮᱛᱟᱱ ᱠᱷᱚᱡ᱾ ᱳᱠᱮ, ᱴᱷᱤᱠ ᱜᱮᱭᱟ, ᱫᱮᱡᱚᱜ ᱠᱟᱱ ᱛᱟᱞᱟᱝ ᱤᱧ ᱦᱚᱸ᱾ ᱟᱫᱚ ᱴᱷᱤᱠ ᱜᱮᱭᱟ, ᱟᱨ ᱫᱮᱞᱟ, ᱪᱷᱟᱲᱟ ᱨᱮᱵᱚᱱ ᱞᱟᱜᱟᱣ ᱞᱮᱱ ᱜᱮ᱾ ᱱᱚᱝᱠᱟ ᱞᱮᱠᱟ ᱛᱚᱵᱮ, ᱱᱤᱭᱟᱹ ᱥᱟᱭᱤᱰ ᱨᱮᱱ ᱞᱟᱦᱟ ᱨᱮ ᱞᱟᱲᱟ ᱦᱩᱭᱩᱜᱼᱟ, ᱯᱷᱤᱨ ᱦᱟᱱᱟ ᱥᱟᱭᱤᱰ ᱨᱮ ᱩᱱᱤ ᱞᱟᱲᱟ ᱟᱹᱜᱩᱭᱮᱫ ᱠᱚᱣᱟ ᱫᱷᱚᱱᱤ᱾ ᱟᱨ ᱛᱟᱞᱟ ᱨᱮᱱ ᱫᱚ ᱢᱟᱱᱮ ᱵᱟᱝ ᱞᱟᱲᱟ ᱩᱛᱟᱹᱨ ᱦᱩᱭᱩᱜᱼᱟ, ᱟᱨ ᱠᱷᱟᱡ ᱱᱚᱛᱮ ᱛᱟᱞᱟ ᱨᱮᱱᱮᱢ ᱞᱟᱲᱟ ᱞᱮᱠᱚ ᱠᱷᱟᱡ ᱛᱮ ᱮᱞᱵᱮᱥᱴᱟᱨ ᱠᱚᱦᱚᱸ ᱧᱩᱨᱩᱜ ᱨᱮᱱᱟᱜ ᱪᱟᱱᱥᱮᱥ ᱛᱟᱦᱮᱱᱟ ᱵᱮᱥᱤ ᱜᱮ᱾ ᱟᱫᱚ ᱚᱱᱟ ᱤᱭᱟᱹᱛᱮ ᱥᱟᱭᱤᱰ ᱥᱟᱭᱤᱰ ᱞᱟᱦᱟ ᱨᱮ ᱞᱟᱲᱟ ᱦᱩᱭᱩᱜᱼᱟ, ᱯᱷᱤᱨ ᱤᱥᱠᱮ ᱵᱟᱫᱽ ᱱᱟᱦᱟᱜ ᱛᱟᱞᱟ ᱨᱮᱱ ᱫᱚᱵᱚᱱ ᱞᱟᱲᱟ ᱠᱚᱣᱟ᱾ ᱟᱫᱚ ᱱᱚᱝᱠᱟ ᱞᱮᱠᱟ, ᱥᱤᱛᱩᱝ ᱦᱚᱸ ᱥᱤᱛᱩᱝ ᱠᱟᱱ ᱜᱮᱭᱟ᱾ ᱟᱨ ᱱᱤᱭᱟᱹ ᱛᱮᱫᱚ ᱦᱟᱸᱜ ᱴᱩᱴᱩᱨ ᱩᱛᱟᱹᱨ ᱦᱩᱭᱩᱜᱼᱟ, ᱢᱟᱱᱮ ᱩᱱᱟᱹᱜ ᱥᱤᱛᱩᱝ ᱵᱚᱦᱚᱜ ᱠᱚᱨᱮ ᱵᱟᱝ ᱞᱟᱜᱟᱜ ᱵᱟᱠᱷᱨᱟ ᱛᱮ᱾ ᱟᱨ ᱫᱮᱞᱟ, ᱱᱚᱝᱠᱟ ᱞᱮᱠᱟ ᱠᱟᱹᱢᱤ ᱨᱮᱵᱚᱱ ᱞᱟᱜᱟᱣ ᱞᱮᱱ ᱜᱮ᱾ ᱯᱩᱨᱟᱹ ᱱᱚᱛᱮ ᱦᱚᱸ ᱞᱟᱲᱟ ᱩᱛᱟᱹᱨ ᱦᱩᱭᱱᱟ, ᱯᱷᱤᱨ ᱱᱚᱣᱟ ᱠᱚᱨᱮ ᱜᱚᱴᱟ ᱜᱮ ᱞᱟᱲᱟ ᱩᱛᱟᱹᱨ ᱦᱩᱭᱱᱟ᱾ ᱟᱫᱚ ᱱᱮᱜᱼᱮ ᱱᱤᱭᱟᱹ ᱢᱤᱫᱴᱮᱡ ᱵᱟᱹᱠᱤ ᱠᱟᱱ ᱛᱟᱦᱮᱸ ᱠᱟᱱᱟ, ᱱᱤᱭᱟᱹ ᱵᱟᱝ ᱞᱟᱲᱟᱜ ᱠᱟᱱᱟ, ᱟᱨ ᱱᱚᱰᱮ ᱡᱚᱜᱟᱲ ᱦᱩᱭ ᱠᱟᱱᱟ, ᱚᱱᱟ ᱵᱟᱠᱷᱨᱟ ᱜᱮᱫ ᱨᱮᱱᱟᱜ ᱞᱤᱧ ᱯᱞᱮᱱᱤᱝ ᱠᱟᱫᱟ᱾ ᱟᱨ ᱢᱟ ᱛᱚᱵᱮ ᱵᱟ, ᱚᱲᱟᱜ ᱢᱟᱵᱚᱱ ᱪᱷᱟᱲᱟᱣᱮᱫ ᱠᱟᱱ᱾ ᱟᱫᱚ ᱚᱲᱟᱜ ᱵᱟᱵᱚᱫ ᱨᱮ ᱡᱟᱦᱟᱱᱟᱜ ᱞᱟᱹᱭ ᱜᱚᱫ ᱠᱟᱜ ᱢᱮ, ᱪᱮᱫ ᱞᱮᱠᱟ ᱚᱲᱟᱜ ᱞᱮᱫᱟ ᱩᱱ ᱚᱠᱛᱮ ᱨᱮ ᱟᱞᱮ ᱢᱟ ᱵᱟᱞᱮ ᱛᱟᱦᱮᱸ ᱠᱟᱱ᱾ ᱱᱚᱣᱟ ᱞᱮ ᱚᱲᱟᱜ ᱞᱮᱫᱟ, ᱱᱚᱣᱟ ᱚᱲᱟᱜ ᱠᱟᱛᱮ ᱱᱤᱛᱚᱜ ᱚᱱᱟ ᱨᱟᱪᱟ ᱞᱟᱹᱴᱩ ᱦᱩᱭᱩᱜ ᱠᱟᱱᱟ᱾ ᱦᱮᱸ᱾ ᱨᱟᱪᱟ ᱱᱚᱰᱮ ᱮᱥᱮᱫᱚᱜ ᱠᱟᱱᱟ ᱛᱷᱚᱲᱟ᱾ ᱦᱮᱸ᱾ ᱠᱚᱱᱟ ᱠᱟᱱᱟ ᱚᱱᱟᱛᱮ᱾ ᱠᱚᱱᱟ ᱧᱚᱜ ᱠᱟᱱᱟ, ᱦᱟᱝ? ᱠᱚᱱᱟ ᱧᱚᱜ ᱠᱟᱱᱟ᱾ ᱦᱮᱸ᱾ ᱚᱱᱟᱛᱮ ᱞᱟᱹᱴᱩ ᱞᱟᱹᱜᱤᱫ ᱯᱟᱹᱪᱷᱞᱟᱹᱣ ᱥᱮᱫ ᱤᱭᱟᱹ ᱦᱩᱭᱩᱜ ᱠᱟᱱᱟ᱾ ᱟᱫᱚ ᱚᱱᱟᱜᱮ ᱨᱟᱪᱟ ᱠᱚᱦᱚᱸ ᱞᱟᱹᱴᱩ ᱩᱛᱟᱹᱨ ᱦᱩᱭᱩᱜᱼᱟ, ᱚᱱᱟ ᱵᱟᱠᱷᱨᱟ ᱛᱮ ᱱᱤᱭᱟᱹ ᱚᱲᱟᱜ ᱫᱚ ᱯᱟᱹᱪᱷᱞᱟᱹᱣ ᱧᱚᱜ ᱦᱩᱭᱩᱜᱼᱟ᱾ ᱟᱨ ᱱᱚᱝᱠᱟ ᱞᱮᱠᱟ ᱱᱤᱛᱚᱜ ᱱᱤᱭᱟᱹ ᱜᱮ ᱦᱟᱸᱜ ᱜᱮᱫ ᱩᱛᱟᱹᱨ ᱦᱩᱭᱩᱜᱼᱟ᱾ ᱟᱨ ᱴᱷᱤᱠ ᱜᱮᱭᱟ ᱛᱚᱵᱮ, ᱟᱨ ᱯᱷᱮᱰ ᱠᱚᱫᱚ ᱦᱟᱸᱜ ᱜᱟᱯᱟ ᱥᱮᱛᱟᱜ ᱥᱮᱫ ᱯᱷᱮᱰ ᱦᱩᱭᱩᱜᱼᱟ᱾ ᱟᱫᱚ ᱱᱚᱝᱠᱟ ᱞᱮᱠᱟ, ᱟᱨ ᱱᱤᱛᱚᱜ ᱞᱟᱲᱟ ᱠᱚᱢᱟ ᱦᱩᱭ ᱩᱛᱟᱹᱨ ᱮᱱᱟ, ᱟᱨ ᱱᱤᱭᱟᱹ ᱠᱚᱜᱮ ᱜᱮᱫ ᱩᱛᱟᱹᱨ ᱠᱟᱛᱮᱫ ᱢᱟᱱᱮ ᱜᱟᱯᱟ ᱥᱮᱫ ᱜᱮ ᱯᱷᱮᱰ ᱦᱩᱭᱩᱜᱼᱟ ᱮᱞᱵᱮᱥᱴᱟᱨ ᱫᱚ᱾ ᱟᱫᱚ ᱴᱷᱤᱠ ᱜᱮᱭᱟ, ᱱᱤᱭᱟᱹ ᱠᱚ ᱠᱤᱪᱷᱩ ᱟᱯᱮᱧ ᱫᱮᱠᱷᱟᱣ ᱧᱚᱜ ᱟᱯᱮᱭᱟ᱾ ᱟᱨ ᱛᱚᱵᱮ ᱱᱤᱛᱚᱜ ᱠᱟᱹᱢᱤ ᱵᱟᱲᱟ ᱠᱚᱫᱚ ᱚᱱᱛᱮᱱᱟᱜ ᱠᱚᱢᱯᱞᱤᱴ ᱩᱛᱟᱹᱨ ᱦᱩᱭ ᱠᱟᱱᱟ, ᱠᱷᱟᱹᱞᱤ ᱚᱱᱟ ᱯᱷᱮᱰ ᱜᱮᱠᱚ ᱵᱟᱹᱠᱤ ᱠᱟᱱᱟ ᱮᱞᱵᱮᱥᱴᱟᱨ ᱠᱚ᱾ ᱟᱨ ᱱᱤᱛᱚᱜ ᱯᱨᱮᱠᱴᱤᱥ ᱵᱟᱠᱷᱨᱟ ᱛᱮ ᱦᱮᱡ ᱦᱩᱭ ᱠᱟᱱᱟ ᱜᱨᱟᱣᱩᱱᱰ ᱥᱮᱫ, ᱟᱨ ᱠᱤᱪᱷᱩ ᱚᱱᱟ ᱠᱚᱦᱚᱸ ᱟᱯᱮᱧ ᱩᱫᱩᱜ ᱯᱮᱭᱟ᱾ ᱟᱨ ᱱᱚᱣᱟ ᱡᱟᱦᱟᱸ ᱯᱨᱮᱠᱴᱤᱥ ᱵᱷᱤᱰᱤᱭᱳ ᱛᱟᱦᱮᱱᱟ, ᱟᱨ ᱱᱚᱣᱟ ᱫᱚ ᱜᱟᱯᱟᱣᱟᱜ ᱵᱞᱚᱜ ᱵᱷᱤᱰᱤᱭᱳ ᱨᱮᱧ ᱩᱫᱩᱜ ᱯᱮᱭᱟ᱾ ᱟᱫᱚ ᱚᱱᱮ ᱚᱱᱠᱟ ᱜᱮ ᱛᱮᱦᱮᱧ ᱫᱚ ᱦᱟᱸᱜ ᱯᱨᱮᱠᱴᱤᱥ ᱩᱛᱟᱹᱨ ᱦᱩᱭᱩᱜᱼᱟ ᱯᱷᱩᱴᱵᱚᱞ ᱜᱮ᱾ ᱟᱨ ᱱᱚᱣᱟ ᱱᱟᱠᱷᱟ ᱫᱚ ᱦᱟᱸᱜ ᱵᱩᱴ ᱠᱚ ᱫᱚᱦᱚ ᱩᱛᱟᱹᱨ ᱦᱩᱭ ᱠᱟᱱᱟ ᱱᱚᱸᱰᱮ, ᱟᱨ ᱱᱚᱸᱰᱮ ᱫᱷᱚᱱᱤ ᱥᱟᱯᱲᱟᱜ ᱠᱟᱱᱟ᱾ ᱟᱨ ᱠᱤᱪᱷᱩ ᱱᱚᱝᱠᱟ ᱞᱮᱠᱟ ᱱᱤᱛᱚᱜ ᱯᱨᱮᱠᱴᱤᱥ ᱵᱟᱲᱟ ᱫᱚ ᱦᱩᱭᱩᱜᱼᱟ᱾ ᱟᱨ ᱴᱷᱤᱠ ᱜᱮᱭᱟ ᱛᱚᱵᱮ, ᱟᱨ ᱛᱮᱦᱮᱧᱟᱜ ᱵᱷᱤᱰᱤᱭᱳ ᱠᱚᱫᱚ ᱱᱚᱰᱮ ᱜᱮᱵᱚᱱ ᱢᱩᱪᱟᱹᱫᱟ᱾ ᱟᱨ ᱵᱷᱤᱰᱤᱭᱳ ᱯᱮ ᱠᱩᱥᱤᱭᱟᱜᱼᱟ ᱮᱱᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾